ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱫᱚᱠᱠᱷᱤᱱ ᱫᱤᱱᱟᱡᱽᱯᱩᱨ ᱡᱮᱞᱟ ᱜᱩᱱᱤ ᱫᱩᱨᱵᱷᱟᱞᱟᱞ ᱢᱟᱨᱰᱤ, ᱱᱚᱣᱟ ᱠᱷᱟᱴᱚ ᱢᱟᱪᱷᱟᱛᱮ ᱛᱮᱦᱮᱧᱟᱜ ᱱᱚᱣᱟ ᱫᱩᱠ ᱫᱤᱱ ᱨᱮ ᱨᱚᱲ ᱞᱟᱹᱜᱤᱫ ᱤᱧ ᱦᱚᱦᱚ ᱮᱫᱟ᱾ ᱡᱚᱦᱟᱨ ᱜᱮ᱾ ᱡᱮ ᱟᱞᱮ ᱦᱚᱞᱟ ᱪᱟᱹᱠᱨᱤ ᱞᱮ ᱜᱟᱹᱰᱤ ᱞᱮ ᱫᱮᱡ ᱮᱱᱟ ᱱᱚᱣᱟ ᱫᱤᱥᱚᱢ ᱯᱟᱨᱜᱟᱱᱟ ᱱᱚᱣᱟ ᱵᱚᱸᱜᱟ ᱛᱟᱞᱟ ᱵᱮᱯᱟᱨ ᱛᱮ᱾ ᱟᱫᱚ ᱛᱮᱦᱮᱧ ᱥᱮᱛᱟᱜ 7 ᱨᱮᱜᱮ ᱱᱚᱰᱮ ᱞᱮ ᱯᱳᱸᱣᱪᱷᱟᱣ ᱮᱱᱟ᱾ ᱯᱳᱸᱣᱪᱷᱟᱣ ᱠᱟᱛᱮ ᱟᱹᱰᱤ ᱫᱩᱠᱷᱮᱨ ᱠᱟᱛᱷᱟ ᱜᱮ᱾ ᱟᱫᱚ ᱱᱚᱣᱟ ᱱᱤᱭᱟᱹ ᱟᱜᱮ ᱨᱮ ᱱᱚᱣᱟ ᱨᱩᱣᱟᱹ ᱠᱟᱛᱷᱟ ᱵᱮᱯᱟᱨ ᱱᱤᱭᱮ ᱜᱮ ᱟᱞᱮ ᱫᱚᱠᱠᱷᱤᱱ ᱫᱤᱱᱟᱡᱽᱯᱩᱨ ᱡᱚᱛᱚ ᱢᱟᱹᱡᱷᱤ ᱵᱟᱵᱟ ᱴᱷᱮᱱ ᱜᱮᱞᱮ ᱟᱞᱳᱪᱚᱱᱟ ᱞᱮᱫᱟ ᱡᱮ ᱟᱹᱰᱤ ᱜᱟᱱ ᱞᱮ ᱨᱩᱣᱟᱹ ᱞᱮᱱᱠᱷᱟᱱ ᱠᱤᱱᱛᱩ ᱟᱞᱮ ᱡᱚᱛᱚ ᱜᱮᱞᱮ ᱦᱮᱡ ᱠᱚᱜᱼᱟ, ᱟᱞᱮ ᱥᱚᱦᱚᱨ ᱥᱮᱴᱮᱨ ᱠᱚᱜᱼᱟ ᱞᱮ᱾ ᱟᱫᱚ ᱠᱟᱨᱚᱱ ᱵᱚᱥᱚᱛᱚ ᱢᱟᱱᱮ ᱱᱚᱣᱟ ᱥᱚᱢᱚᱭ ᱦᱚᱸ ᱵᱟᱞᱮ ᱧᱟᱢ ᱮᱫᱟ᱾ ᱟᱨ ᱱᱤᱭᱟᱹ ᱟᱜᱮ ᱨᱮ ᱟᱞᱮ ᱱᱚᱰᱮ ᱡᱚᱛᱚ ᱢᱟᱹᱡᱷᱤ ᱵᱟᱵᱟ ᱱᱤᱭᱮ ᱜᱮ ᱥᱮ ᱢᱩᱞᱩᱠ ᱯᱟᱨᱜᱟᱱᱟ ᱠᱚ ᱱᱤᱭᱮ ᱜᱮ ᱡᱚᱛᱚ ᱦᱚᱲ ᱜᱮ ᱱᱤᱭᱮ ᱟᱞᱮ ᱱᱚᱰᱮ ᱢᱤᱫᱴᱮᱱ ᱵᱟᱥ ᱨᱤᱡᱟᱨᱵᱷ ᱠᱟᱛᱮ ᱞᱮ ᱦᱮᱡ ᱞᱮᱱᱟ ᱡᱮ ᱟᱞᱮ ᱫᱤᱥᱚᱢ ᱯᱟᱨᱜᱟᱱᱟ ᱵᱟᱵᱟ ᱚᱠᱚᱭ ᱠᱟᱱ ᱛᱟᱵᱚᱱᱟᱭ ᱟᱨ ᱟᱵᱚ ᱡᱮ ᱱᱚᱜᱼᱚᱭ ᱵᱷᱟᱨᱚᱛ ᱡᱟᱠᱟᱛ ᱨᱮ ᱱᱚᱜᱼᱚᱭ ᱵᱚᱱ ᱪᱟᱞᱟᱜ ᱠᱟᱱ ᱵᱚᱱ, ᱡᱮ ᱱᱚᱣᱟ ᱟᱥᱚᱞ ᱦᱚᱲ ᱫᱚ ᱵᱟᱵᱚᱱ ᱧᱮᱞ ᱟᱠᱟᱫ ᱠᱚᱣᱟ᱾ ᱛᱚ ᱚᱱᱟ ᱵᱟᱥ ᱛᱮ ᱠᱤᱱᱛᱩ ᱟᱞᱮ ᱱᱚᱰᱮ ᱞᱮ ᱦᱮᱡ ᱞᱮᱱᱟ᱾ ᱛᱚ ᱦᱮᱡ ᱠᱟᱛᱮ ᱡᱮᱵᱷᱟᱵᱮ ᱞᱮ ᱟᱸᱡᱚᱢ ᱠᱮᱫᱟ, ᱟᱸᱡᱚᱢ ᱠᱟᱛᱮ ᱮᱛᱚ ᱱᱟᱯᱟᱭ ᱟᱨ ᱤᱱᱟᱹᱜ ᱠᱮᱴᱮᱡ ᱫᱟᱲᱮ ᱦᱮᱱᱟᱜᱼᱟ ᱚᱱᱟ ᱵᱟᱥ ᱛᱮ, ᱟᱹᱰᱤ ᱱᱟᱯᱟᱭ ᱜᱮᱞᱮ ᱟᱹᱭᱠᱟᱹᱣ ᱠᱮᱫᱟ᱾ ᱛᱚ ᱡᱟᱜᱮ ᱢᱤᱫᱴᱮᱱ ᱱᱚᱣᱟ ᱵᱷᱤᱛᱨᱤ ᱨᱮᱜᱮ ᱢᱤᱫᱴᱮᱱ ᱫᱩᱠᱷᱮᱨ ᱠᱟᱛᱷᱟ ᱜᱮ ᱱᱚᱜᱼᱚᱭ ᱫᱤᱛᱤᱭᱚ ᱵᱟᱨ ᱧᱟᱯᱟᱢᱚᱜ ᱟᱜᱮ ᱨᱮᱜᱮ ᱟᱵᱚ ᱫᱤᱥᱚᱢ ᱯᱟᱨᱜᱟᱱᱟ ᱵᱟᱵᱟ ᱵᱟᱹᱜᱤᱭᱟᱜ ᱵᱚᱱᱟ᱾ ᱟᱫᱚ ᱟᱹᱰᱤ ᱫᱩᱠᱷᱮᱨ ᱠᱟᱛᱷᱟ᱾ ᱟᱫᱚ ᱟᱞᱮ ᱱᱚᱣᱟ ᱞᱮ ᱥᱤᱫᱽᱫᱷᱟᱱᱛᱚ ᱠᱟᱜᱼᱟ, ᱱᱚᱰᱮ ᱠᱷᱚᱱ ᱟᱞᱮ ᱨᱩᱣᱟᱹᱲ ᱪᱟᱞᱟᱣ ᱠᱟᱛᱮ ᱟᱞᱮ ᱫᱚᱠᱠᱷᱤᱱ ᱫᱤᱱᱟᱡᱽᱯᱩᱨ ᱨᱮ ᱡᱚᱛᱚ ᱢᱟᱹᱡᱷᱤ ᱵᱟᱵᱟ, ᱢᱩᱞᱩᱠ ᱯᱟᱨᱜᱟᱱᱟ ᱵᱟᱵᱟ ᱥᱮ ᱟᱨᱦᱚᱸ ᱯᱟᱨᱟᱱᱤᱠ ᱠᱚ ᱦᱮᱱᱟᱜ ᱠᱚᱣᱟ, ᱡᱚᱛᱚ ᱠᱚᱜᱮ ᱟᱞᱮ ᱢᱤᱫᱴᱮᱱ ᱢᱤᱴᱤᱝ ᱦᱚᱦᱚ ᱠᱟᱛᱮ ᱱᱚᱣᱟ ᱩᱱᱤ ᱫᱤᱥᱚᱢ ᱯᱟᱨᱜᱟᱱᱟ ᱵᱟᱵᱟ ᱵᱚᱸᱜᱟ ᱛᱟᱞᱟ ᱵᱮᱯᱟᱨ ᱱᱚᱣᱟ ᱱᱤᱭᱮ ᱟᱨ ᱢᱤᱫᱴᱮᱱ ᱥᱚᱠ ᱯᱟᱞᱚᱱ ᱞᱮ ᱦᱚᱦᱚᱭᱟ᱾ ᱤᱧ ᱱᱤᱭᱟᱹ ᱢᱮᱱ ᱠᱟᱛᱮ ᱜᱮ ᱱᱚᱣᱟ ᱵᱚᱠᱛᱚᱵᱚ ᱫᱚᱧ ᱪᱟᱵᱟ ᱠᱮᱫᱟ᱾ ᱟᱹᱰᱤ ᱟᱹᱰᱤ ᱥᱟᱨᱦᱟᱣ ᱫᱚᱠᱠᱷᱤᱱ ᱫᱤᱱᱟᱡᱽᱯᱩᱨ ᱜᱚᱰᱮᱛ ᱵᱟᱵᱟ᱾ ᱟᱹᱰᱤ ᱠᱚᱢ ᱚᱠᱛᱚ ᱨᱮᱱᱟᱜ ᱩᱯᱨᱩᱢ, ᱚᱱᱟ ᱛᱟᱞᱟᱛᱮ ᱡᱟᱦᱟᱸ ᱠᱚ ᱞᱟᱹᱭ ᱥᱟᱢᱟᱝ ᱠᱮᱫ ᱛᱟᱵᱚᱱᱟ, ᱚᱱᱟᱛᱮ ᱥᱟᱨᱦᱟᱣ ᱤᱧ ᱪᱟᱞᱟᱭ ᱠᱟᱱᱟ᱾ ᱱᱤᱛᱚᱜ ᱟᱵᱚ ᱯᱚᱱᱚᱛ ᱯᱟᱨᱟᱱᱤᱠ ᱰᱚᱠᱴᱚᱨ ᱮᱢ ᱥᱚᱨᱮᱱ ᱠᱷᱟᱴᱚ ᱢᱟᱪᱷᱟᱛᱮ, ᱥᱚᱢᱚᱭ ᱵᱟᱭ ᱜᱚᱫ ᱟᱠᱟᱱᱟ, ᱠᱷᱟᱴᱚ ᱢᱟᱪᱷᱟᱛᱮ ᱫᱤᱥᱚᱢ ᱯᱟᱨᱜᱟᱱᱟ ᱵᱟᱵᱟ ᱩᱭᱦᱟᱹᱨ ᱫᱚᱦᱚ ᱞᱟᱹᱜᱤᱫ ᱛᱮ ᱱᱮᱦᱚᱨ ᱠᱟᱱᱟ᱾ ᱥᱩᱨ ᱥᱟᱺᱜᱤᱧ ᱫᱤᱥᱚᱢ ᱠᱷᱚᱱ ᱥᱮᱴᱮᱨ ᱟᱠᱟᱱ ᱥᱟᱱᱟᱢ ᱯᱚᱱᱚᱛ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱥᱟᱶᱛᱟ ᱥᱩᱥᱟᱹᱨᱤᱭᱟᱹ ᱠᱚ ᱟᱨ ᱢᱟᱹᱱ ᱢᱟᱹᱪᱤ ᱨᱮᱠᱚ ᱫᱩᱲᱩᱵ ᱟᱠᱟᱱ ᱫᱤᱥᱚᱢ ᱯᱟᱨᱟᱱᱤᱠ ᱵᱟᱵᱟ, ᱟᱵᱚ ᱯᱚᱱᱚᱛ ᱯᱟᱨᱜᱟᱱᱟ ᱵᱟᱵᱟ ᱨᱚᱵᱤᱱ ᱴᱩᱰᱩ, ᱥᱟᱶᱛᱮ ᱥᱟᱱᱟᱢ ᱡᱮᱞᱟ ᱯᱟᱨᱜᱟᱱᱟ ᱠᱚ, ᱢᱩᱞᱩᱠ ᱯᱟᱨᱜᱟᱱᱟ ᱠᱚ, ᱛᱚᱞᱟ ᱯᱤᱲ ᱟᱨ ᱢᱟᱹᱡᱷᱤ ᱵᱟᱵᱟ ᱠᱚ, ᱥᱟᱱᱟᱢ ᱠᱷᱚᱱᱟᱜ ᱢᱟᱨᱟᱝ ᱠᱚᱫᱚ ᱤᱧᱟᱹᱜ ᱚᱛ ᱡᱟᱯᱟᱜ ᱚᱛ ᱡᱚᱦᱟᱨ, ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱛᱮᱦᱮᱧ ᱥᱤᱧ ᱪᱟᱸᱫᱚ, ᱥᱟᱶᱛᱟ ᱥᱤᱧ ᱪᱟᱸᱫᱚ ᱢᱟᱱᱚᱛᱟᱱ ᱫᱤᱥᱚᱢ ᱯᱟᱨᱜᱟᱱᱟ ᱵᱟᱵᱟ ᱚᱢᱚᱨ ᱦᱟᱱᱟ ᱨᱮᱵᱚᱱ ᱥᱮᱴᱮᱨ ᱟᱠᱟᱱᱟ᱾ ᱟᱹᱰᱤ ᱥᱟᱺᱜᱤᱧ ᱠᱷᱚᱱ ᱜᱮ, ᱟᱨ ᱛᱮᱦᱮᱧ ᱟᱹᱰᱤ ᱱᱟᱯᱟᱭ ᱛᱮ ᱱᱚᱣᱟ ᱠᱟᱹᱢᱤ ᱦᱚᱨᱟ ᱵᱚᱱ ᱯᱩᱨᱟᱹᱣ ᱮᱫᱟ᱾ ᱟᱫᱚ ᱠᱷᱟᱴᱚ ᱢᱟᱪᱷᱟ ᱛᱤᱧ ᱞᱟᱹᱭᱟ, ᱱᱤᱭᱟᱹ ᱠᱟᱨᱚᱱ ᱛᱮ ᱚᱠᱛᱚ ᱦᱚᱸ ᱚᱱᱟ ᱫᱚ ᱵᱟᱹᱱᱩᱜᱼᱟ᱾ ᱫᱤᱥᱚᱢ ᱯᱟᱨᱜᱟᱱᱟ ᱵᱟᱵᱟ ᱡᱚᱠᱷᱚᱱ ᱯᱳᱭᱞᱳ ᱟᱭᱟᱜ ᱚᱲᱟᱜ ᱤᱧ ᱪᱟᱞᱟᱣ ᱞᱮᱱᱟ, ᱟᱫᱚ ᱩᱱ ᱚᱠᱛᱚ ᱨᱮ ᱢᱟᱱᱮ ᱯᱮᱭᱟ ᱠᱟᱛᱷᱟᱧ ᱞᱟᱹᱭᱟ, ᱯᱮᱭᱟ ᱡᱤᱱᱤᱥ ᱢᱟᱱᱮ ᱤᱢᱯᱚᱨᱴᱮᱱᱴ ᱡᱟᱦᱟᱸ ᱤᱧᱟᱹᱜ ᱫᱤᱥᱟᱹ ᱢᱮᱱᱟᱜᱼᱟ᱾ ᱡᱚᱠᱷᱚᱱᱤᱧ ᱪᱟᱞᱟᱣ ᱞᱮᱱᱟ, ᱡᱟᱸᱜᱟ ᱫᱟᱜ ᱟᱹᱜᱩ ᱠᱚ ᱮᱢᱟᱫᱤᱧ ᱛᱟᱦᱮᱸᱫ, ᱡᱚᱦᱟᱨ ᱠᱟᱛᱮ ᱫᱟᱜ ᱟᱹᱜᱩᱧ ᱪᱟᱞᱟᱣ ᱞᱮᱱᱟ᱾ ᱫᱟᱜ ᱟᱹᱜᱩ ᱡᱚᱠᱷᱚᱱ ᱫᱟᱜ ᱤᱧ ᱟᱹᱜᱩ ᱮᱱᱟ, ᱩᱱ ᱨᱮᱜᱮ ᱤᱧᱮ ᱢᱮᱛᱟᱫᱤᱧᱟ ᱡᱮ, "ᱵᱟᱹᱵᱩ, ᱡᱟᱸᱜᱟ ᱟᱹᱵᱩᱜ ᱵᱟᱝ ᱜᱟᱱ ᱞᱮᱱ ᱛᱟᱢᱟ᱾" ᱟᱫᱚᱧ ᱞᱟᱹᱭᱫᱟᱹᱧ, "ᱪᱮᱫᱟᱜ?" ᱪᱮᱫᱠᱟ ᱠᱚ ᱟᱹᱵᱩᱜ ᱚᱱᱠᱟᱧ ᱟᱹᱵᱩᱜ ᱮᱱᱟ, ᱢᱚᱡᱟ ᱠᱚᱧ ᱠᱷᱩᱞᱟᱹᱣ ᱠᱮᱫ ᱛᱤᱧᱟ, ᱡᱩᱛᱟᱹᱧ ᱠᱷᱩᱞᱟᱹᱣ ᱠᱮᱫ ᱛᱤᱧᱟ, ᱢᱚᱡᱟᱧ ᱠᱷᱩᱞᱟᱹᱣ ᱠᱮᱫ ᱛᱮ ᱠᱟᱴᱟ ᱫᱟᱜ ᱤᱧ ᱧᱩ ᱟᱹᱜᱩᱭᱮᱱᱟ᱾ ᱟᱫᱚ ᱵᱟᱝ ᱜᱟᱱ ᱟᱠᱟᱱ ᱛᱟᱢᱟ᱾ ᱟᱫᱚ ᱞᱟᱹᱭᱫᱟᱹᱧ, "ᱪᱮᱫᱟᱜ ᱯᱟᱨᱜᱟᱱᱟ ᱵᱟᱵᱟ? ᱚᱠᱟ ᱴᱷᱮᱱᱤᱧ ᱵᱷᱩᱞ ᱠᱮᱫᱟ?" ᱮᱠᱫᱚᱢ ᱥᱟᱫᱟ ᱥᱤᱫᱮ ᱦᱚᱲ, ᱟᱹᱰᱤ ᱱᱟᱯᱟᱭ ᱨᱚᱲ ᱟᱢᱟ, ᱟᱹᱰᱤ ᱪᱮᱦᱨᱟ, ᱚᱱᱠᱟᱱ ᱦᱚᱲ ᱫᱚ ᱫᱷᱟᱹᱨᱛᱤ ᱨᱮ ᱟᱵᱚ ᱥᱟᱱᱛᱟᱲ ᱥᱚᱢᱟᱡᱽ ᱨᱮᱫᱚ ᱵᱟᱹᱧ ᱧᱮᱞ ᱟᱠᱟᱫ ᱠᱚᱣᱟ᱾ ᱟᱫᱚ ᱵᱟᱝ ᱜᱟᱱ ᱠᱟᱱᱟ᱾ ᱛᱟᱦᱞᱮ ᱠᱩᱠᱞᱤ ᱫᱚᱦᱚ ᱠᱮᱫᱟᱹᱧ, ᱪᱮᱫᱟᱜ ᱵᱟᱝ ᱜᱟᱱ ᱠᱟᱱᱟ? ᱟᱫᱚᱭ ᱞᱟᱹᱭᱫᱟ, "ᱟᱢ ᱫᱚ ᱰᱟᱠᱛᱟᱨ ᱠᱟᱱᱟᱢ ᱛᱚ?" ᱟᱫᱚ ᱞᱟᱹᱭᱫᱟ, "ᱦᱮᱸ, ᱰᱟᱠᱛᱟᱨ ᱫᱚᱧ ᱰᱟᱠᱛᱟᱨ ᱠᱟᱱ ᱜᱮᱭᱟ, ᱛᱚ ᱪᱮᱫ ᱞᱮᱠᱟ ᱠᱟᱛᱮ ᱵᱟᱝ ᱜᱟᱱ ᱞᱮᱱᱟ?" ᱟᱫᱚᱭ ᱞᱟᱹᱭ ᱠᱮᱫᱟ, "ᱱᱚᱝᱠᱟ ᱫᱚ ᱠᱟᱴᱟ ᱟᱹᱵᱩᱠ ᱫᱚ ᱵᱟᱝ ᱜᱟᱱᱚᱜᱼᱟ, ᱠᱟᱴᱟ ᱫᱚ ᱟᱹᱵᱩᱠ ᱫᱚ ᱮᱠᱫᱚᱢ ᱴᱷᱤᱴᱱᱟᱹᱜ ᱠᱷᱚᱱ ᱞᱟᱛᱟᱨ ᱫᱷᱟᱹᱵᱤᱡ ᱠᱚ ᱟᱹᱵᱩᱠᱚᱜᱼᱟ᱾" ᱟᱵᱟᱨᱮ ᱠᱩᱞᱤ ᱠᱮᱫᱮ, "ᱪᱮᱫᱟᱜ ᱠᱚ ᱟᱹᱵᱩᱠᱚᱜᱼᱟ?" ᱟᱫᱚ ᱵᱟᱹᱧ ᱞᱟᱹᱭ ᱫᱟᱲᱮᱭᱟᱜ ᱠᱟᱱᱟ᱾ "ᱛᱟᱦᱞᱮ ᱪᱮᱫ ᱞᱮᱠᱟᱢ ᱰᱟᱠᱛᱟᱨ ᱮᱱᱟ?" ᱟᱫᱚ ᱢᱟᱭᱟ, ᱟᱫᱚ ᱚᱠᱟ ᱞᱮᱠᱟᱧ ᱰᱟᱠᱛᱟᱨ ᱮᱱᱟ? ᱥᱟᱹᱣ ᱫᱚ ᱟᱢ ᱰᱟᱠᱛᱟᱨ ᱦᱩᱭᱩᱜ ᱛᱮ ᱵᱟᱢ ᱵᱟᱲᱟᱭᱟ? ᱟᱫᱚ ᱚᱱᱟ ᱠᱟᱛᱷᱟᱧ ᱢᱮᱛᱟ ᱫᱮᱭᱟ, ᱪᱮᱫᱟᱜ ᱠᱚ ᱟᱹᱵᱩᱠᱚᱜᱼᱟ, ᱡᱟᱦᱟᱸ ᱫᱚ ᱟᱞᱮ ᱰᱟᱠᱛᱟᱨᱤ ᱵᱳᱭ ᱨᱮᱦᱚᱸ ᱚᱱᱟ ᱚᱞ ᱵᱟᱹᱱᱩᱜ ᱟᱠᱟᱫᱟ᱾ ᱟᱹᱰᱤ ᱢᱟᱨᱟᱝ ᱦᱚᱸ ᱢᱤᱫᱴᱟᱝ ᱰᱚᱠᱴᱚᱨᱮᱴ ᱠᱟᱱᱟ, ᱡᱟᱦᱟᱸ ᱫᱚ ᱟᱵᱚᱣᱟᱜ ᱥᱟᱶᱛᱟ ᱨᱮ, ᱟᱵᱚᱣᱟᱜ ᱵᱤᱜᱽᱜᱟᱱ ᱨᱮ ᱚᱠᱟ ᱵᱳᱭ ᱨᱮᱦᱚᱸ ᱵᱟᱠᱚ ᱚᱞ ᱟᱠᱟᱫᱟ, ᱰᱟᱠᱛᱟᱨ ᱠᱚ ᱚᱱᱟ ᱞᱟᱹᱭ ᱦᱚᱸ ᱵᱟᱠᱚ ᱞᱟᱹᱭ ᱟᱠᱚᱣᱟ ᱪᱮᱫᱟᱜ ᱱᱚᱝᱠᱟ ᱠᱚ ᱟᱹᱵᱩᱠᱚᱜᱼᱟ᱾ ᱤᱧ ᱫᱚ ᱟᱹᱰᱤ ᱟᱥᱪᱚᱨᱡᱚ ᱠᱟᱛᱷᱟ᱾ ᱟᱞᱮ ᱰᱟᱠᱛᱟᱨ ᱠᱤᱱ ᱠᱩᱞᱤ ᱠᱟᱱ, ᱡᱟᱸᱜᱟ ᱟᱹᱨᱩᱵ ᱪᱮᱫᱟᱜ ᱠᱚ ᱟᱹᱨᱩᱵᱚᱜᱼᱟ? ᱩᱱᱠᱩ ᱵᱟᱠᱚ ᱞᱟᱹᱭ ᱫᱟᱲᱮᱭᱟᱜᱼᱟ᱾ ᱩᱱᱠᱩ ᱫᱚ ᱛᱤ ᱠᱚ ᱟᱹᱨᱩᱵᱚᱜᱼᱟ, ᱪᱮᱫ ᱠᱟᱛᱮ ᱠᱚ ᱞᱟᱹᱭᱟ? ᱠᱤᱱᱛᱩ ᱟᱵᱚ ᱩᱱᱤ ᱞᱟᱹᱭ ᱩᱛᱟᱹᱨ ᱠᱮᱫᱟ, ᱱᱚᱜᱼᱚᱭ ᱡᱮ ᱟᱵᱚ ᱥᱟᱺᱜᱤᱧ ᱠᱷᱚᱱ ᱵᱚᱱ ᱦᱤᱡᱩᱜᱼᱟ, ᱡᱤᱵᱟᱱᱩ ᱠᱚ ᱠᱟᱴᱟ ᱨᱮᱠᱚ ᱞᱟᱴᱷᱟᱜᱼᱟ, ᱟᱵᱚ ᱢᱤᱫᱴᱟᱝ ᱴᱮᱢᱯᱟᱨᱮᱪᱟᱨ ᱵᱟᱲᱦᱟᱜᱼᱟ, ᱦᱚᱸᱜᱼᱚ ᱱᱟ ᱴᱮᱢᱯᱟᱨᱮᱪᱟᱨ ᱥᱚᱸᱜᱮ ᱥᱚᱸᱜᱮ ᱛᱮ ᱚᱱᱟ ᱠᱟᱴᱟ ᱠᱷᱚᱱ ᱴᱷᱤᱴᱱᱟᱹᱜ ᱠᱷᱚᱱ ᱞᱟᱛᱟᱨ ᱵᱚᱱ ᱫᱚᱦᱚ ᱞᱮᱠᱷᱟᱱ ᱟᱵᱚᱣᱟᱜ ᱡᱚᱛᱚ ᱨᱚᱠᱚᱢᱟᱜ ᱢᱤᱫᱴᱟᱝ ᱴᱮᱢᱯᱟᱨᱮᱪᱟᱨ, ᱚᱱᱟ ᱠᱤᱱᱛᱩ ᱦᱟᱭ ᱯᱨᱮᱥᱟᱨ ᱴᱷᱤᱠ ᱛᱟᱦᱮᱱ ᱠᱷᱟᱱ ᱚᱱᱟ ᱠᱚ ᱞᱳᱜᱼᱟ, ᱨᱮᱭᱟᱲᱚᱜᱼᱟ, ᱦᱚᱲᱢᱚ ᱫᱟᱲᱮ ᱨᱮᱭᱟᱲᱚᱜᱼᱟ, ᱟᱨ ᱱᱟᱯᱟᱭ ᱛᱮ ᱠᱩᱞᱤ ᱯᱩᱪ ᱵᱚᱱ ᱠᱩᱞᱤ ᱛᱮᱵᱚᱱ ᱱᱟᱯᱟᱭ ᱛᱮ ᱫᱩᱲᱩᱵ ᱠᱟᱛᱮ ᱵᱚᱱ ᱠᱩᱞᱤ ᱠᱚᱣᱟ, ᱟᱡ ᱦᱚᱲᱢᱚ ᱠᱚ ᱴᱷᱟᱱᱰᱟ ᱞᱮᱱᱠᱷᱟᱱ᱾ ᱟᱹᱰᱤ ᱢᱟᱨᱟᱝ ᱥᱟᱭᱮᱱᱥ᱾ ᱚᱠᱟ ᱨᱮᱦᱚᱸ ᱵᱟᱹᱧ ᱟᱸᱡᱚᱢ ᱠᱟᱫᱟ, ᱚᱠᱚᱭ ᱴᱷᱮᱱ ᱵᱟᱹᱧ ᱟᱸᱡᱚᱢ ᱠᱟᱫᱟ᱾ ᱟᱹᱰᱤ ᱚᱱᱟᱛᱤᱧ ᱪᱮᱫ ᱫᱤᱱ᱾ ᱟᱨ ᱢᱤᱫᱴᱟᱝ ᱫᱤᱥᱟᱹ, ᱞᱟᱹᱭᱟ ᱵᱟᱹᱵᱩ, ᱯᱟᱨᱜᱟᱱᱟ ᱵᱟᱵᱟ ᱠᱚ ᱪᱮᱫᱟᱜ ᱠᱚ ᱱᱚᱝᱠᱟ ᱠᱚ ᱞᱟᱹᱭ ᱠᱟᱜ ᱠᱚᱣᱟ? ᱤᱧ ᱫᱚ ᱠᱩᱠᱞᱤ ᱠᱤᱧ ᱫᱚᱢᱮ, ᱫᱚᱢᱮᱧ ᱯᱨᱚᱥᱱᱚ ᱜᱮᱭᱟ᱾ ᱟᱨ ᱫᱚᱢᱮ ᱠᱩᱥᱤ ᱠᱚᱜᱼᱟ᱾ ᱡᱚᱛᱚᱧ ᱯᱨᱚᱥᱱᱚ ᱠᱮᱭᱟ, ᱩᱛᱛᱚᱨ ᱫᱚ ᱮᱢ ᱜᱮᱭᱟ᱾ ᱛᱮᱦᱮᱧ ᱵᱟᱭ ᱮᱢ ᱫᱟᱲᱮᱭᱟᱜ ᱨᱮᱦᱚᱸ, ᱞᱟᱹᱭᱟ, "ᱵᱟᱹᱵᱩ, ᱜᱟᱯᱟᱧ ᱚᱱᱟ ᱩᱛᱛᱚᱨᱤᱧ ᱮᱢᱟᱢᱟ᱾" ᱟᱨ ᱴᱷᱤᱠ ᱟᱜ ᱴᱟᱭᱤᱢ ᱨᱮ ᱯᱷᱳᱱ ᱠᱮᱭᱟ, ᱩᱛᱛᱚᱨ ᱫᱚᱭ ᱮᱢ ᱜᱮᱭᱟ᱾ ᱚᱱᱠᱟ ᱤᱧ ᱦᱚᱸ ᱚᱱᱟᱛᱮ ᱫᱚᱢᱮᱧ ᱠᱩᱥᱤ ᱜᱮᱭᱟ᱾ ᱟᱫᱚ ᱯᱟᱨᱜᱟᱱᱟ ᱵᱟᱵᱟ ᱠᱚ ᱞᱟᱹᱭᱟ, ᱟᱹᱨᱤ ᱵᱟᱠᱚ ᱵᱟᱛᱟᱣᱟ᱾ ᱵᱟᱝ ᱫᱚ ᱵᱩᱡᱽ ᱠᱟᱛᱮ ᱦᱚᱸ, ᱥᱩᱡᱽ ᱠᱟᱛᱮ ᱦᱚᱸ, ᱟᱵᱚ ᱯᱟᱨᱜᱟᱱᱟ ᱵᱟᱵᱟ ᱡᱩᱫᱤ ᱟᱵᱚᱣᱟᱜ ᱥᱟᱶᱛᱟ ᱨᱮᱱᱟᱜ ᱟᱹᱨᱤ ᱡᱩᱫᱤ ᱵᱷᱟᱜᱮ ᱴᱷᱤᱠ ᱠᱚ ᱵᱟᱲᱟᱭᱟ, ᱟᱵᱚ ᱚᱠᱟ ᱨᱮᱱᱟᱜ ᱮᱴᱠᱮᱴᱚᱬᱮ ᱵᱟᱝ ᱦᱩᱭᱩᱜᱼᱟ᱾ 100% ᱜᱮ, 100% ᱜᱮ ᱟᱵᱚ ᱫᱚ ᱠᱟᱹᱢᱤ ᱫᱚᱵᱚᱱ ᱡᱚᱭᱤᱜ ᱜᱮᱭᱟ᱾ ᱟᱨ ᱢᱤᱫᱴᱟᱝ ᱞᱟᱹᱭ ᱠᱮᱭᱟ ᱡᱮ ᱡᱟᱦᱟᱸ ᱠᱟᱹᱢᱤᱢ ᱥᱟᱵᱟ, ᱯᱷᱮᱞᱤᱭᱟᱨ ᱦᱩᱭᱩᱜᱼᱟ, ᱮᱱᱛᱮ ᱨᱮᱦᱚᱸ ᱟᱞᱚᱢ ᱛᱟᱭᱚᱢᱚᱜᱼᱟ᱾ ᱟᱢ ᱫᱚ ᱞᱟᱜᱟᱣ ᱨᱮᱜᱮ ᱛᱟᱦᱮᱱ ᱢᱮ᱾ ᱧᱮᱞᱟᱢ, ᱢᱤᱫ ᱫᱷᱟᱣ ᱵᱟᱢ ᱫᱟᱲᱮᱭᱟᱜᱼᱟ, ᱵᱟᱨ ᱫᱷᱟᱣ ᱨᱮᱦᱚᱸ ᱯᱮ ᱫᱷᱟᱣ ᱫᱚᱢ ᱫᱟᱲᱮᱭᱟᱜᱼᱟ᱾ ᱱᱚᱣᱟ ᱢᱤᱫᱴᱟᱝ ᱠᱟᱛᱷᱟ᱾ ᱠᱳᱞᱠᱟᱛᱟ ᱨᱮ ᱱᱤᱥᱪᱚᱭ ᱯᱮ ᱵᱟᱲᱟᱭ ᱜᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ ᱥᱟᱵ ᱞᱮᱫᱟ᱾ ᱚᱸᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ ᱥᱟᱵ ᱞᱮᱫᱟ ᱟᱵᱚᱨᱮᱱ ᱵᱤᱨᱳᱫᱷᱤ ᱠᱚ᱾ ᱚᱸᱰᱮ ᱥᱮᱱ ᱠᱟᱛᱮ ᱫᱤᱥᱚᱢ ᱯᱟᱨᱜᱟᱱᱟ ᱜᱮ ᱡᱚᱠᱷᱚᱱ ᱞᱮ ᱪᱟᱞᱟᱣ ᱞᱮᱱᱟ, ᱟᱵᱚ ᱯᱚᱱᱚᱛ ᱯᱟᱨᱜᱟᱱᱟ ᱨᱚᱵᱤᱱ ᱯᱟᱹᱦᱤ ᱪᱟᱞᱟᱣ ᱞᱮᱱᱟ, ᱡᱷᱚᱛᱚ ᱠᱚ ᱫᱟᱹᱲ ᱤᱫᱤ ᱞᱮᱫᱟ ᱡᱮ ᱟᱞᱮᱭᱟᱜ ᱧᱩᱛᱩᱢ ᱛᱮ ᱟᱵᱚᱣᱟᱜ ᱧᱩᱛᱩᱢ ᱛᱮ ᱵᱟᱵᱚᱱ ᱠᱚᱨᱟᱣ ᱦᱚᱪᱚ᱾ ᱛᱚ ᱫᱤᱥᱚᱢ ᱯᱟᱨᱜᱟᱱᱟ ᱵᱟᱵᱟ ᱡᱮᱫᱤᱱᱮ ᱪᱟᱞᱟᱣ ᱞᱮᱱᱟ, ᱟᱵᱚ ᱠᱚᱢᱟᱱᱰᱟᱨ ᱥᱟᱦᱮᱵ ᱠᱚ ᱦᱚᱦᱚᱣᱟᱫ ᱞᱮᱫᱮ, ᱡᱚᱠᱷᱚᱱᱮ ᱵᱚᱞᱚᱭᱮᱱᱟ, ᱟᱹᱰᱤ ᱪᱤᱱᱛᱟᱹ ᱨᱤᱧ ᱧᱮᱞ ᱞᱮᱫᱮᱭᱟ, ᱢᱟᱦᱟ ᱢᱩᱦᱤᱢ ᱞᱮᱠᱟ ᱚᱠᱚᱭ ᱛᱮ ᱚᱱᱠᱟ ᱛᱤᱸᱜᱩ ᱛᱤᱸᱜᱩ ᱛᱮ ᱪᱟᱞᱟᱜ ᱠᱟᱱᱟ᱾ ᱤᱧ ᱦᱚᱧ ᱪᱤᱱᱛᱟᱹᱜ ᱠᱟᱱᱟ, ᱦᱚᱭᱛᱳ ᱯᱚᱱᱚᱛ ᱯᱟᱨᱜᱟᱱᱟ ᱪᱤᱠᱟᱹ ᱵᱚᱱᱟ ᱠᱚ, ᱥᱮᱥ ᱠᱟᱞ ᱟᱵᱚ ᱜᱮᱠᱚ ᱞᱟᱜᱟ ᱜᱤᱰᱤ ᱵᱚᱱᱟ ᱥᱮ ᱪᱮᱫ? ᱛᱟᱦᱞᱮ ᱫᱚᱢᱮ ᱪᱤᱱᱛᱟᱹ᱾ ᱱᱚᱜᱼᱚᱭ ᱡᱮ ᱨᱟᱠᱟᱵ ᱱᱟᱞᱮ ᱯᱮ ᱛᱟᱞᱟ ᱪᱮᱛᱟᱱ, ᱵᱟᱨ ᱛᱟᱞᱟ ᱪᱮᱛᱟᱱ, ᱢᱩᱦᱤᱢ ᱛᱮᱜᱮ ᱪᱟᱞᱟᱜ᱾ ᱡᱚᱠᱷᱚᱱ ᱚᱸᱰᱮ ᱵᱟᱨ ᱯᱚᱠᱠᱷᱚ ᱫᱩᱲᱩᱵ ᱠᱟᱛᱮ ᱞᱮ ᱜᱚᱴᱟ ᱠᱮᱫᱟ, ᱛᱚ ᱧᱮᱞ ᱠᱮᱫᱮᱭᱟ ᱩᱱᱤ ᱫᱤᱥᱚᱢ ᱯᱟᱨᱜᱟᱱᱟ ᱵᱟᱵᱟ, ᱡᱚᱠᱷᱚᱱᱮ, ᱤᱧ ᱫᱚ ᱦᱤᱱᱫᱤ ᱵᱟᱹᱧ ᱵᱟᱲᱟᱭ ᱛᱟᱦᱮᱸᱫ, ᱚᱱᱟᱛᱮ ᱤᱧ ᱢᱮᱛᱟ ᱫᱮᱭᱟ, ᱩᱱᱠᱩ ᱥᱟᱦᱮᱵ ᱤᱧ ᱢᱮᱛᱟᱜ ᱠᱚᱣᱟ, ᱤᱧ ᱫᱚ ᱦᱤᱱᱫᱤ ᱛᱮ ᱯᱮ ᱨᱚᱲ ᱠᱷᱟᱱ ᱤᱧ ᱫᱚ ᱱᱩᱭ ᱥᱚᱛ ᱨᱚᱲ, ᱤᱧ ᱫᱚ ᱱᱩᱭ ᱠᱟᱱᱟ᱾ ᱟᱨ ᱟᱠᱚ ᱦᱚᱸᱠᱚ ᱞᱟᱹᱭ ᱠᱮᱫᱟ, ᱦᱤᱱᱫᱤ ᱛᱮᱫᱚ ᱦᱟᱹᱱᱤ ᱠᱟᱱ ᱛᱟᱠᱚᱣᱟ᱾ ᱟᱫᱚ ᱦᱚᱸᱜᱼᱚ ᱱᱚᱝᱠᱟ ᱠᱟᱛᱮ ᱡᱚᱠᱷᱚᱱ ᱠᱚ ᱨᱚᱲ ᱠᱚ ᱫᱷᱩᱨᱟᱹᱣ ᱮᱱᱟ ᱦᱤᱱᱫᱤ ᱛᱮ, ᱤᱧ ᱠᱟᱹᱴᱤᱡ ᱠᱟᱹᱴᱤᱡ ᱤᱧ ᱵᱩᱡᱽ ᱫᱟᱲᱮᱭᱟᱜ ᱠᱟᱱᱟ, ᱠᱤᱱᱛᱩ ᱩᱱᱟᱹᱜ ᱫᱚ ᱵᱟᱹᱧ ᱨᱚᱲᱟ᱾ ᱟᱫᱚ ᱫᱤᱥᱚᱢ ᱯᱟᱨᱜᱟᱱᱟ ᱢᱤᱫᱴᱟᱝ ᱤᱧ ᱢᱮᱱ ᱠᱟᱫᱮᱭᱟ, ᱯᱟᱨᱜᱟᱱᱟ ᱵᱟᱵᱟ, ᱟᱢ ᱡᱩᱫᱤ ᱢᱤᱫᱴᱟᱝ ᱥᱳᱭ ᱢᱮ, ᱛᱚᱵᱮ ᱟᱱᱟᱧ ᱥᱳᱭᱟ, ᱵᱟᱠᱷᱟᱱ ᱠᱚᱞᱟ ᱵᱟᱹᱧ ᱥᱳᱭᱟ᱾ ᱡᱟᱦᱟᱸᱭ ᱜᱮ, ᱟᱢ ᱡᱩᱫᱤ ᱨᱟᱭ ᱮᱢ ᱟᱹᱜᱩᱭᱟ, ᱛᱚᱵᱮ ᱤᱧ ᱠᱚᱞᱚᱢᱤᱧ ᱪᱟᱞᱟᱜᱼᱟ, ᱵᱟᱠᱷᱟᱱ ᱵᱟᱹᱧ ᱪᱟᱞᱟᱜᱼᱟ᱾ ᱟᱢ ᱴᱷᱮᱱ ᱜᱮ ᱱᱤᱨᱵᱷᱚᱨ᱾ ᱟᱫᱚ ᱢᱮᱱᱫᱟ, ᱴᱷᱤᱠ ᱜᱮᱭᱟ᱾ ᱟᱫᱚ ᱛᱷᱤᱨ ᱟᱠᱟᱱᱟ, ᱨᱚᱲ ᱠᱟᱱᱟ, ᱟᱡ ᱦᱚᱸ ᱤᱝᱞᱤᱥ ᱮ ᱪᱟᱞᱟᱣ ᱮᱫᱟ ᱩᱱᱤ ᱥᱟᱦᱮᱵ, ᱩᱱᱤ ᱦᱚᱸ ᱤᱝᱞᱤᱥ ᱮ ᱞᱟᱹᱭ ᱮᱫᱟ, ᱦᱤᱱᱫᱤ ᱞᱟᱹᱭ ᱮᱫᱟ, ᱦᱤᱱᱫᱤ ᱞᱟᱹᱭ ᱮᱫᱟ, ᱦᱟᱱᱠᱤᱱ ᱠᱤᱱ ᱢᱟᱭᱟ, ᱦᱟᱱᱠᱩ ᱠᱚ ᱵᱚᱞᱚ ᱞᱟᱹᱜᱤᱫ ᱠᱚ ᱢᱟᱭᱟ ᱦᱩᱭᱩᱜ ᱠᱟᱱᱟ᱾ ᱩᱱᱠᱤᱱ ᱵᱩᱡᱷᱟᱹᱜ ᱠᱟᱱᱟ ᱫᱤᱥᱚᱢ ᱯᱟᱨᱜᱟᱱᱟ ᱜᱮ ᱡᱤᱛᱟᱹᱜ ᱠᱟᱱ ᱛᱟᱵᱚᱱᱟ, ᱤᱧ ᱞᱮᱠᱟᱧ ᱵᱩᱡᱷᱟᱹᱣ ᱠᱮᱫᱟ᱾ ᱟᱫᱚ ᱡᱚᱠᱷᱚᱱ ᱜᱮ ᱞᱟᱹᱭ ᱠᱮᱫᱟ, ᱩᱱᱠᱩᱣᱟᱜ ᱡᱚᱠᱷᱚᱱ ᱚᱱᱟ ᱡᱟᱦᱟᱸ ᱢᱟᱱᱮ ᱥᱟᱨᱴᱤᱯᱷᱤᱠᱮᱴ ᱠᱚ ᱮᱢᱟᱜ ᱠᱚ ᱛᱟᱦᱮᱸᱫ, ᱚᱸᱰᱮ ᱠᱚᱨᱟᱣ ᱞᱮᱱᱟ, ᱚᱱᱟ ᱡᱚᱠᱷᱚᱱ ᱠᱚ ᱠᱚᱭ ᱠᱮᱫ ᱠᱚᱣᱟ, ᱫᱮᱱ ᱥᱮ ᱛᱚᱵᱮ ᱟᱯᱮᱭᱟᱜ ᱡᱩᱫᱤ ᱟᱯᱮ ᱜᱮ ᱥᱟᱹᱨᱤ ᱯᱟᱨᱜᱟᱱᱟ ᱠᱷᱟᱱ, ᱛᱟᱦᱞᱮ ᱚᱱᱟ ᱟᱯᱮ ᱠᱟᱜᱚᱡᱽ ᱫᱮᱥᱤᱧ ᱧᱮᱞ ᱞᱟᱹᱜᱤᱫ᱾ ᱟᱫᱚ ᱧᱮᱞ ᱠᱟᱛᱮ ᱠᱚᱭ ᱦᱚᱲ ᱮᱢ ᱜᱚᱫ ᱟᱫᱮᱭᱟ᱾ ᱟᱫᱚ ᱞᱟᱹᱭ ᱫᱟ, ᱦᱮᱸ, ᱦᱮᱸ, ᱛᱟᱦᱞᱮ ᱟᱞᱮᱭᱟᱜ ᱠᱟᱜᱚᱡᱽ, ᱦᱮᱸ, ᱯᱟᱨᱢᱤᱥᱚᱱ ᱠᱚ ᱮᱢ ᱠᱟᱜ, ᱪᱮᱫᱟᱜ ᱵᱟᱞᱮ ᱠᱚᱨᱟᱣᱟ? ᱟᱫᱚ ᱡᱚᱠᱷᱚᱱ ᱚᱱᱟ ᱯᱟᱨᱢᱤᱥᱚᱱ ᱠᱟᱜᱚᱡᱽ ᱠᱚ ᱮᱢᱟᱜ ᱠᱚᱣᱟ ᱩᱱᱤ ᱫᱤᱥᱚᱢ ᱯᱟᱨᱜᱟᱱᱟ, ᱟᱫᱚ ᱛᱷᱤᱨ ᱠᱟᱱᱟ᱾ ᱟᱫᱚ ᱩᱱᱤ ᱥᱟᱦᱮᱵ ᱫᱚ ᱪᱤᱠᱟᱹ ᱠᱮᱫᱟ? ᱵᱟᱹᱭ ᱵᱟᱹᱭ ᱛᱮ ᱚᱱᱟ ᱠᱟᱜᱚᱡᱽ ᱮ ᱦᱟᱛᱟᱣ ᱠᱮᱫ ᱠᱷᱟᱱ, ᱦᱟᱛᱟᱣ ᱠᱟᱛᱮ ᱟᱫᱚ ᱫᱤᱥᱚᱢ ᱯᱟᱨᱜᱟᱱᱟᱭ ᱢᱮᱛᱟᱭ ᱠᱟᱱᱟ, ᱟᱯᱮ ᱜᱮᱯᱮ ᱡᱤᱛᱟᱹᱣ ᱮᱱᱟ, ᱩᱱᱠᱩᱣᱟᱜ ᱠᱟᱜᱚᱡᱽ ᱤᱧ ᱦᱟᱛᱟᱣ ᱠᱟᱫᱟ, ᱚᱨᱤᱡᱤᱱᱟᱞ ᱠᱟᱜᱚᱡᱽ, ᱤᱧ ᱫᱚᱧ ᱫᱚᱦᱚ, ᱤᱧ ᱢᱮᱛᱟᱭ ᱠᱟᱱᱟ, ᱢᱟ ᱫᱚᱦᱚ ᱠᱟᱜ᱾ ᱟᱫᱚᱭ ᱢᱮᱛᱟ ᱠᱚᱣᱟ, ᱚᱱᱟ ᱯᱨᱳᱜᱨᱟᱢ ᱵᱟᱯᱮ ᱧᱟᱢᱟ, 23/7 ᱡᱟᱦᱟᱸ ᱦᱩᱭ ᱞᱮᱱ, 23 ᱪᱟᱞᱟᱣᱮᱱ ᱵᱚᱪᱷᱚᱨ᱾ ᱟᱫᱚ ᱟᱯᱮ ᱫᱚ ᱵᱟᱯᱮ ᱧᱟᱢᱟ, ᱟᱯᱮ ᱫᱚ ᱚᱨᱤᱡᱤᱱᱟᱞ ᱫᱚ ᱵᱟᱝ ᱠᱟᱱᱟ, ᱟᱯᱮ ᱫᱚ ᱯᱷᱮᱠ ᱠᱟᱱᱟ ᱯᱮ, ᱱᱩᱠᱩ ᱜᱮ ᱟᱥᱚᱞ ᱠᱟᱱᱟ᱾ ᱱᱩᱠᱩᱣᱟᱜ ᱨᱮᱡᱤᱥᱴᱨᱮᱥᱚᱱ ᱢᱮᱱᱟᱜᱼᱟ᱾ ᱤᱧ ᱫᱚ ᱚᱱᱟ ᱵᱟᱭᱨᱮ ᱵᱟᱹᱧ ᱠᱟᱹᱢᱤ᱾ ᱫᱤᱥᱚᱢ ᱯᱟᱨᱜᱟᱱᱟ ᱧᱮᱞ ᱠᱟᱹᱫᱟᱹᱧ, ᱟᱹᱰᱤ ᱟᱨ ᱟᱹᱰᱤ ᱠᱤᱪᱷᱩ ᱢᱮᱱᱟᱜᱼᱟ, ᱟᱫᱚ ᱚᱱᱟ ᱵᱟᱹᱧ ᱞᱟᱹᱭᱫᱟ᱾ ᱛᱚᱵᱮ ᱚᱱᱟ ᱥᱚᱞᱤᱭᱩᱥᱚᱱ ᱟᱵᱟᱨ ᱫᱤᱥᱚᱢ ᱯᱟᱨᱜᱟᱱᱟ ᱜᱮ ᱩᱫᱩᱜ ᱦᱚᱴᱚᱣᱟᱜ ᱠᱚᱣᱟ᱾ ᱚᱱᱟ ᱡᱩᱫᱤ ᱥᱮᱫᱤᱱ ᱡᱩᱫᱤ ᱫᱤᱥᱚᱢ ᱯᱟᱨᱜᱟᱱᱟ ᱪᱩᱯ ᱮ ᱛᱟᱦᱮᱸ ᱠᱚᱜᱼᱟ, ᱛᱟᱦᱚᱞᱮ ᱠᱷᱟᱱ ᱮᱠᱫᱚᱢ ᱩᱱᱠᱩ ᱫᱚᱠᱚ ᱢᱟᱦᱟ ᱢᱩᱦᱤᱢ᱾ ᱟᱫᱚ ᱢᱤᱫᱴᱟᱝ ᱜᱮ ᱢᱮᱛᱟᱜ ᱠᱚᱣᱟ ᱫᱤᱥᱚᱢ ᱯᱟᱨᱜᱟᱱᱟ ᱵᱟᱵᱟ, ᱩᱱᱟᱹᱜ ᱠᱚᱥᱴᱚ ᱠᱟᱛᱮ ᱠᱚ ᱡᱚᱛᱚ ᱠᱚ ᱥᱟᱵ ᱟᱠᱟᱫᱟ ᱩᱱ ᱫᱤᱱ ᱫᱷᱚᱨᱮ, ᱛᱟᱦᱚᱞᱮ ᱮᱴᱟᱜ ᱧᱩᱛᱩᱢ ᱛᱮᱠᱚ ᱠᱚᱨᱟᱣ ᱦᱚᱪᱚ, ᱟᱞᱮᱭᱟᱜ ᱠᱳᱱᱳ ᱟᱯᱚᱛᱛᱤ ᱵᱟᱹᱱᱩᱜᱼᱟ᱾ ᱟᱨ ᱩᱱᱨᱮ ᱚᱱᱟ ᱥᱟᱦᱚᱥ ᱠᱚ ᱧᱟᱢ ᱠᱟᱛᱮ ᱛᱟᱦᱚᱞᱮ ᱮᱴᱟᱜ ᱧᱩᱛᱩᱢ ᱛᱮᱵᱚᱱ ᱠᱚᱨᱟᱣ ᱦᱚᱪᱚ ᱠᱚᱣᱟ᱾ ᱩᱱᱠᱩ ᱩᱱᱤ ᱥᱟᱦᱮᱵ ᱠᱚᱜᱮ ᱠᱚ ᱚᱱᱟ ᱫᱚᱠᱚ ᱤᱭᱟᱹ ᱠᱟᱱᱟ᱾ ᱥᱟᱦᱮᱵ ᱠᱚᱣᱟᱜ ᱨᱟᱭ ᱵᱟᱹᱱᱩᱜ ᱛᱟᱠᱚᱣᱟ ᱡᱮ ᱟᱠᱚ ᱵᱟᱠᱚ ᱞᱟᱹᱭ ᱫᱟᱲᱮᱭᱟᱜᱼᱟ ᱡᱮ ᱟᱯᱮ ᱱᱚᱣᱟ ᱧᱩᱛᱩᱢ ᱛᱮ ᱠᱚᱨᱟᱣ ᱯᱮ᱾ ᱫᱤᱥᱚᱢ ᱯᱟᱨᱜᱟᱱᱟ ᱛᱟᱦᱮᱸ ᱨᱮ ᱠᱚᱠᱷᱚᱱᱳ ᱵᱟᱠᱚ ᱞᱟᱹᱭ ᱫᱟᱲᱮᱭᱟᱜᱼᱟ, ᱤᱧ ᱛᱟᱦᱮᱸ ᱨᱮ ᱵᱟᱠᱚ ᱞᱟᱹᱭ ᱫᱟᱲᱮᱭᱟᱜᱼᱟ, ᱟᱞᱮ ᱡᱟᱦᱟᱸ ᱠᱳᱨᱴ ᱨᱮᱞᱮ ᱛᱟᱦᱮᱸ ᱠᱟᱱᱟ ᱵᱟᱠᱚ ᱞᱟᱹᱭ ᱫᱟᱲᱮᱭᱟᱜᱼᱟ᱾ ᱚᱱᱟ ᱚᱨᱰᱟᱨ ᱩᱱᱠᱩ ᱥᱟᱦᱮᱵ ᱠᱚᱣᱟᱜ ᱵᱟᱹᱱᱩᱜᱼᱟ᱾ ᱠᱤᱱᱛᱩ ᱡᱚᱠᱷᱚᱱ ᱟᱫᱚ ᱚᱱᱠᱟᱱ ᱥᱚᱞᱤᱭᱩᱥᱚᱱ ᱩᱰᱩᱠ ᱮᱱ ᱛᱟᱠᱚᱣᱟ ᱡᱮ ᱦᱮᱸ, ᱱᱩᱠᱩ ᱦᱚᱸᱠᱚ ᱪᱮᱧᱡᱽ ᱠᱟᱱᱟ, ᱢᱤᱫᱴᱟᱝ ᱮᱴᱟᱜ ᱧᱩᱛᱩᱢ ᱛᱮᱠᱚ ᱠᱚᱨᱟᱣ ᱦᱚᱪᱚᱭ, ᱚᱱᱟᱛᱮ ᱟᱵᱟᱨ ᱯᱚᱨᱮ ᱟᱞᱟᱫᱟ ᱧᱩᱛᱩᱢ ᱛᱮᱠᱚ ᱠᱚᱨᱟᱣ᱾ ᱱᱤᱭᱟᱹ ᱫᱚ ᱟᱹᱰᱤ ᱥᱚᱨᱚᱞ᱾ ᱟᱨ ᱡᱚᱠᱷᱚᱱ ᱚᱸᱰᱮ ᱡᱚᱠᱷᱚᱱᱮ ᱡᱤᱛᱟᱹᱣ ᱮᱱᱟ ᱫᱤᱥᱚᱢ ᱯᱟᱨᱜᱟᱱᱟ ᱵᱟᱵᱟ, ᱤᱧ ᱫᱚ ᱵᱟᱹᱧ ᱵᱩᱡᱽ ᱠᱮᱫᱟ, ᱞᱟᱹᱭᱫᱟᱭ ᱜᱟᱱ ᱟᱠᱟᱫᱟ ᱵᱚᱱ, ᱪᱚᱞᱚ᱾ ᱪᱮᱫ ᱪᱚ ᱦᱤᱱᱫᱤ ᱛᱮᱠᱤᱱ ᱞᱟᱹᱲᱦᱟᱹᱭ ᱠᱮᱫᱟ, ᱤᱧ ᱫᱚ ᱵᱟᱹᱧ ᱵᱩᱡᱽ ᱫᱟᱲᱮᱭᱟᱫᱟ᱾ ᱞᱟᱹᱭᱫᱟᱭ, ᱪᱚᱞᱚ ᱟᱯᱮ ᱫᱚ ᱞᱟᱹᱲᱦᱟᱹᱭ᱾ ᱛᱟᱨ ᱢᱟᱱᱮ ᱚᱸᱰᱮ ᱞᱟᱹᱭ ᱠᱮᱫᱟ ᱡᱮ ᱫᱩ ᱪᱟᱞᱟᱜ ᱯᱮ, ᱩᱱᱠᱩ ᱫᱚ ᱱᱚᱣᱟ ᱧᱩᱛᱩᱢ ᱛᱮ ᱵᱟᱠᱚ ᱠᱚᱨᱟᱣ ᱫᱟ᱾ ᱩᱱ ᱥᱚᱢᱚᱭ ᱫᱤᱥᱚᱢ ᱯᱟᱨᱜᱟᱱᱟ ᱚᱸᱰᱮ ᱪᱚᱴ ᱠᱷᱚᱱᱮ ᱟᱬᱜᱚᱱ ᱠᱟᱱᱟ᱾ ᱢᱟᱱᱮ ᱢᱚᱱᱮ ᱦᱩᱭᱩᱜ ᱠᱟᱱᱟ 26 ᱵᱚᱪᱷᱚᱨ ᱨᱮᱱ ᱠᱚᱲᱟ ᱜᱤᱫᱽᱨᱟᱹ ᱪᱮᱠᱟᱭ ᱛᱟᱲᱟᱢᱟᱭ, ᱚᱱᱠᱟ ᱟᱸᱴᱚ ᱥᱟᱴᱚ ᱞᱟᱸᱫᱟ ᱞᱟᱸᱫᱟ ᱛᱮ ᱚᱸᱰᱮ ᱪᱚᱴ ᱠᱷᱚᱱ ᱦᱮᱡ ᱮᱱᱟ᱾ ᱟᱨ ᱥᱩᱱᱫᱚᱨ ᱫᱚᱠᱟᱱ ᱥᱩᱱᱫᱚᱨ ᱢᱮᱱᱟᱜ ᱠᱚᱣᱟ, ᱡᱷᱚᱛᱚ ᱜᱮ ᱢᱮᱱᱟᱜ ᱠᱟᱜ ᱠᱚᱣᱟ᱾ ᱧᱮᱞ ᱛᱮᱜᱮ ᱠᱚ ᱱᱤᱛᱚᱜ ᱫᱚ ᱴᱟᱠ ᱴᱩᱠ ᱵᱷᱚᱨᱟ ᱞᱮᱠᱟ ᱛᱟᱲᱟᱢ ᱟᱹᱜᱩ ᱠᱮᱫᱟ᱾ ᱤᱧ ᱦᱚᱧ ᱧᱮᱞ ᱠᱮᱫᱟ, ᱵᱟᱦ, ᱞᱟᱦᱟ ᱥᱚᱢᱚᱭ ᱫᱚ ᱤᱧ ᱞᱟᱦᱟ ᱞᱮᱱᱟ ᱫᱮᱡᱚᱜ ᱥᱚᱢᱚᱭ, ᱟᱡ ᱫᱚ ᱢᱚᱡᱽ ᱵᱩᱡᱷᱟᱹᱜᱼᱟ᱾ ᱟᱨ ᱦᱤᱡᱩᱜ ᱥᱚᱢᱚᱭ ᱫᱚ ᱟᱡ ᱜᱮ ᱴᱟᱠ ᱴᱚ ᱥᱮ ᱢᱟᱱᱮ ᱮᱢᱚᱱᱮ ᱛᱟᱲᱟᱢ ᱟᱹᱜᱩ ᱠᱮᱫᱟ, ᱤᱧ ᱯᱚᱨᱡᱚᱱᱛᱚ ᱛᱟᱭᱚᱢ ᱜᱚᱫ ᱠᱟᱹᱫᱤᱧᱟ᱾ ᱪᱟᱞᱟᱣ ᱚᱱᱠᱟᱱ ᱫᱟᱲᱮᱧ ᱧᱮᱞ ᱠᱮᱫ ᱛᱟᱭᱟ, ᱥᱟᱹᱨᱤᱜᱮ ᱢᱚᱱᱮ ᱨᱮᱱᱟᱜ ᱫᱟᱲᱮ᱾ ᱯᱚᱱᱚᱛ ᱯᱟᱨᱜᱟᱱᱟ ᱥᱮ ᱠᱳᱞᱠᱟᱛᱟ ᱨᱮᱜᱮ ᱛᱟᱦᱮᱸ ᱠᱟᱱᱟ, ᱯᱚᱱᱚᱛ ᱯᱟᱨᱜᱟᱱᱟ ᱯᱷᱳᱱ ᱠᱟᱣᱫᱮᱭᱟ, ᱤᱧ ᱱᱚᱰᱮ ᱠᱚ ᱜᱷᱚᱨᱟ ᱠᱟᱛᱮ ᱠᱚ ᱫᱚᱦᱚ ᱠᱟᱹᱫᱤᱧ, ᱫᱚᱦᱚ ᱠᱟᱛᱮ ᱥᱚᱦᱤᱫ ᱢᱤᱱᱟᱨ ᱨᱮ ᱛᱟᱦᱮᱸ ᱠᱟᱱᱟ ᱞᱮ᱾ ᱯᱚᱱᱚᱛ ᱯᱟᱨᱜᱟᱱᱟ ᱵᱟᱵᱟ ᱦᱮᱡ ᱮᱱᱟ, ᱟᱵᱟᱨ ᱤᱫᱤ ᱠᱮᱫᱮᱭᱟ᱾ ᱱᱚᱜᱼᱚᱭ ᱡᱮ ᱢᱤᱫᱴᱟᱝ ᱩᱱᱤᱭᱟᱜ ᱢᱚᱱᱮ ᱨᱮᱱᱟᱜ ᱥᱟᱦᱚᱥ, ᱢᱤᱫᱴᱟᱝ ᱫᱟᱲᱮ ᱤᱧ ᱧᱮᱞ ᱠᱮᱫ ᱛᱟᱭᱟ, ᱤᱧ ᱢᱟᱧ ᱵᱚᱛᱚᱨ ᱩᱛᱟᱹᱨ ᱞᱮᱱ᱾ ᱟᱫᱚ ᱩᱱᱟᱹᱜ ᱫᱚ ᱵᱟᱹᱧ ᱵᱚᱛᱚᱨᱚᱜᱼᱟ ᱤᱧ ᱦᱚᱸ᱾ ᱟᱫᱚ ᱦᱤᱱᱫᱤ ᱛᱮ ᱠᱟᱹᱴᱤᱡ ᱠᱚᱢᱤᱧ ᱵᱟᱲᱟᱭ ᱦᱚᱛᱮᱡ ᱛᱮ ᱠᱟᱹᱴᱤᱡ ᱫᱚᱧ ᱵᱚᱛᱚᱨᱚᱜ ᱜᱮᱭᱟ, ᱠᱤᱱᱛᱩ ᱵᱟᱝᱞᱟ ᱤᱝᱞᱤᱥ ᱛᱮᱫᱚ ᱵᱟᱹᱧ ᱵᱚᱛᱚᱨᱚᱜᱼᱟ᱾ ᱢᱟᱱᱮ ᱡᱚᱛᱚ ᱠᱚᱧ ᱵᱩᱡᱟ, ᱟᱨ ᱤᱧ ᱵᱩᱡᱽ ᱠᱷᱟᱱᱤᱧ ᱨᱚᱲᱟ, ᱵᱟᱹᱧ ᱵᱩᱡᱽ ᱠᱷᱟᱱ ᱫᱚ ᱚᱱᱮ ᱚᱱᱠᱟ ᱫᱤᱥᱚᱢ ᱯᱟᱨᱜᱟᱱᱟ ᱦᱟᱯᱮ ᱯᱚᱨᱮ ᱛᱤᱧ ᱵᱩᱡᱟ᱾ ᱟᱫᱚ ᱦᱚᱸᱜᱼᱚ ᱱᱚᱝᱠᱟᱱ ᱫᱤᱥᱚᱢ ᱯᱟᱨᱜᱟᱱᱟ ᱱᱚᱣᱟ ᱫᱷᱟᱹᱨᱛᱤ ᱨᱮ ᱟᱫᱚ ᱟᱵᱚ ᱥᱟᱶᱛᱟ ᱨᱮ ᱦᱟᱯᱮᱱ ᱫᱤᱱ ᱠᱚ ᱡᱟᱱᱟᱢᱚᱜᱼᱟ ᱥᱮ, ᱚᱦᱚᱧ ᱞᱟᱹᱭ ᱠᱮᱭᱟ᱾ ᱟᱫᱚ ᱱᱚᱝᱠᱟ, ᱢᱟᱱᱮ, ᱟᱹᱰᱤ, ᱟᱨ ᱢᱤᱫᱴᱮᱱ ᱚᱱᱮ ᱠᱟᱛᱷᱟ, ᱱᱩᱭᱟᱜ ᱵᱚᱠᱛᱚᱵᱵᱚ ᱵᱚᱱ ᱧᱮᱞ ᱠᱟᱜ ᱜᱮᱭᱟ, 3 ᱜᱷᱚᱱᱴᱟ ᱫᱷᱚᱨᱮ ᱵᱚᱠᱛᱚᱵᱵᱚ, ᱚᱠᱚᱭ ᱦᱚᱸ ᱵᱟᱠᱚ ᱟᱹᱲᱤᱥᱚᱜᱼᱟ, ᱚᱠᱚᱭ ᱦᱚᱸ ᱵᱟᱠᱚ ᱩᱱᱤ ᱵᱤᱨᱩᱫᱷ ᱨᱮ ᱵᱟᱠᱚ ᱞᱟᱹᱭᱟ᱾ ᱡᱮ ᱟᱸᱡᱚᱢ ᱡᱚᱝ ᱜᱮ ᱥᱟᱱᱟᱢᱟ, ᱟᱹᱰᱤ ᱱᱟᱯᱟᱭ ᱛᱮᱜᱮ ᱞᱟᱹᱭ ᱜᱮᱭᱟ, ᱯᱚᱨᱚᱱ ᱯᱚᱨᱚᱱ ᱮ ᱞᱟᱹᱭᱟ ᱱᱚᱣᱟ, ᱢᱟᱱᱮ ᱪᱮᱫ ᱤᱧ ᱞᱟᱹᱭᱟ, ᱢᱤᱫᱴᱟᱝ ᱚᱠᱚᱭ ᱦᱚᱸ ᱚᱱᱟ ᱪᱮᱛᱟᱱ ᱨᱮ ᱨᱟᱹᱜᱤ ᱟᱹᱲᱤᱥ ᱵᱟᱝ ᱛᱟᱦᱮᱱ ᱛᱟᱠᱚᱣᱟ, ᱟᱸᱡᱚᱢ ᱡᱚᱝ ᱜᱮ ᱥᱟᱱᱟᱢᱟ᱾ ᱤᱧ ᱟᱭᱟᱜ ᱚᱲᱟᱜ ᱤᱧ ᱦᱮᱡ ᱟᱠᱟᱱᱟ, ᱥᱮᱛᱟᱜ 6ᱴᱟ ᱨᱮ ᱦᱮᱡ ᱟᱠᱟᱱᱟ, ᱮᱭ ᱠᱟᱨᱚᱱ ᱛᱮᱜᱮ ᱤᱧ ᱫᱚ ᱥᱟᱶᱛᱟ ᱨᱮᱱᱟᱜ ᱵᱮᱥᱤ ᱵᱟᱹᱧ ᱵᱟᱲᱟᱭᱟ, ᱠᱤᱱᱛᱩ 5 ᱵᱚᱪᱷᱚᱨ ᱛᱮ ᱡᱟᱭ ᱪᱮᱫ ᱦᱚᱴᱚ ᱠᱟᱹᱣᱫᱤᱧᱟ, ᱤᱧ ᱫᱚ ᱥᱟᱶᱛᱟ ᱡᱤᱱᱤᱥ ᱪᱮᱫ ᱵᱟᱹᱧ ᱵᱟᱲᱟᱭᱟ᱾ ᱛᱚ ᱚᱱᱟ ᱫᱚ ᱟᱫᱚ ᱤᱧᱟᱹᱜ ᱚᱱᱛᱚᱨ ᱨᱮᱜᱮ ᱢᱮᱱᱟᱜᱼᱟ᱾ ᱟᱫᱚ ᱚᱦᱚᱧ ᱞᱟᱹᱭ ᱛᱮ ᱵᱟᱹᱧ ᱵᱩᱡᱷᱟᱹᱣ ᱠᱟᱱᱟ, ᱚᱱᱠᱟᱱ ᱢᱟᱥᱴᱟᱨ ᱟᱵᱚ ᱥᱟᱶᱛᱟ ᱨᱮᱱ ᱫᱚ ᱟᱫᱚ ᱵᱟᱹᱱᱩᱜ ᱠᱟᱜ ᱠᱚ ᱞᱮᱠᱟ᱾ ᱟᱨ ᱪᱮᱫ ᱥᱟᱶᱛᱟ ᱨᱮ ᱩᱱᱠᱩ ᱪᱮᱫ ᱠᱟᱹᱣᱫᱤᱧᱟ, ᱯᱨᱮᱠᱴᱤᱠᱮᱞ ᱤᱧ ᱟᱬᱜᱚ ᱠᱟᱫᱟ᱾ ᱟᱵᱚ ᱯᱚᱱᱚᱛ ᱯᱟᱨᱜᱟᱱᱟ ᱢᱮᱱᱟᱭᱟ, ᱟᱵᱚᱭᱤᱡ ᱡᱮᱞᱟ ᱯᱟᱨᱜᱟᱱᱟ ᱠᱚ ᱢᱮᱱᱟᱜ ᱠᱟᱜ ᱠᱚᱣᱟ, ᱱᱩᱠᱩ ᱴᱷᱮᱱ ᱦᱚᱸ ᱚᱱᱟ ᱚᱸᱰᱮ ᱨᱤᱧ, ᱢᱟᱱᱮ, ᱫᱤᱥᱚᱢ ᱯᱟᱨᱜᱟᱱᱟ ᱴᱷᱮᱱ ᱦᱚᱸ ᱚᱱᱟ ᱫᱚᱧ ᱪᱮᱫ ᱟᱠᱟᱱᱟ ᱟᱨ ᱯᱨᱮᱠᱴᱤᱠᱮᱞ ᱨᱮ ᱱᱩᱠᱩ ᱴᱷᱮᱱ ᱤᱧ ᱠᱟᱹᱢᱤ ᱟᱠᱟᱫᱟ᱾ ᱱᱚᱜᱼᱚᱭ ᱡᱮ ᱢᱤᱫᱴᱟᱝ ᱥᱟᱶᱛᱟ ᱫᱚ ᱪᱮᱫ, ᱱᱚᱣᱟ ᱫᱚ ᱟᱫᱚ ᱛᱤᱥ ᱦᱚᱸ ᱵᱟᱝ ᱦᱤᱲᱤᱧᱚᱜᱼᱟ᱾ ᱟᱫᱚ ᱚᱱᱟᱛᱮ ᱤᱧᱟᱹᱜ ᱵᱤᱥᱮᱥ ᱠᱚᱨᱮᱧ ᱞᱟᱹᱭᱟ, ᱡᱟᱦᱟᱸᱭ ᱠᱚᱯᱮ ᱯᱟᱨᱜᱟᱱᱟ ᱵᱟᱵᱟᱜ ᱠᱟᱱ ᱛᱟᱵᱚᱱᱟ, ᱫᱤᱥᱚᱢ ᱯᱟᱨᱜᱟᱱᱟ ᱢᱤᱫᱴᱟᱝ ᱜᱮ ᱞᱟᱹᱭᱟ, ᱥᱟᱶᱛᱟ ᱨᱮᱱᱟᱜ ᱠᱟᱹᱢᱤ ᱠᱚᱨᱛᱮ ᱜᱮᱞᱮ ᱠᱟᱹᱴᱤᱡ ᱥᱚᱢᱚᱭ ᱮᱢᱚᱜ ᱦᱩᱭᱩᱜᱼᱟ, ᱠᱟᱹᱴᱤᱡ ᱫᱷᱳᱨᱡᱚ ᱥᱟᱵ ᱦᱩᱭᱩᱜᱼᱟ, ᱟᱨ ᱟᱯᱟᱱ ᱟᱹᱯᱤᱱ ᱡᱟᱭᱜᱟ ᱨᱮ ᱫᱟᱭᱤᱛᱛᱚ ᱯᱟᱞᱚᱱ ᱦᱩᱭᱩᱜ ᱛᱟᱵᱚᱱᱟ᱾ ᱛᱟᱦᱚᱞᱮ ᱠᱷᱟᱱ ᱜᱮ ᱥᱟᱶᱛᱟ ᱟᱡ ᱟᱡ ᱛᱮᱜᱮ ᱦᱟᱨᱟ ᱵᱩᱨᱩᱜᱼᱟ᱾ ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾